ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱡᱚᱫᱤᱭᱟᱹ ᱵᱩᱨᱩ ᱨᱮᱱᱟᱜ ᱵᱟᱸᱫᱷᱜᱷᱩᱴᱟᱹ ᱟᱛᱳ ᱨᱮ ᱮᱭᱟᱭ ᱠᱷᱚᱱ ᱤᱨᱟᱹᱞ ᱜᱚᱴᱟᱝ ᱜᱷᱟᱨᱚᱸᱡᱽ ᱨᱮᱱᱟᱜ ᱚᱲᱟᱜ ᱫᱩᱣᱟᱹᱨ ᱟᱨ ᱨᱚᱦᱚᱭ ᱦᱩᱲᱩ ᱠᱚ ᱩᱡᱟᱹᱲ ᱠᱮᱫᱟ᱾ ᱵᱟᱸᱠᱩᱲᱟ ᱨᱮᱱᱟᱜ ᱛᱟᱞᱰᱟᱝᱨᱟ ᱠᱷᱮᱨᱣᱟᱞ ᱢᱟᱨᱥᱟᱞ ᱟᱥᱲᱟ ᱦᱚᱛᱮᱛᱮ ᱯᱳᱭᱞᱳ ᱥᱮᱨᱢᱟ ᱵᱤᱫᱩ ᱪᱟᱸᱫᱟᱱ ᱟᱸᱜᱟ ᱯᱩᱡᱟᱹ᱾ ᱥᱚᱨᱚᱥᱚᱛᱤ ᱵᱚᱸᱜᱟ ᱠᱷᱚᱱ ᱥᱟᱦᱟ ᱠᱟᱛᱮ ᱵᱤᱫᱩ ᱪᱟᱸᱫᱟᱱ ᱟᱸᱜᱟ ᱯᱩᱡᱟᱹ᱾ ᱥᱠᱩᱞ ᱨᱮᱱᱟᱜ ᱯᱳᱭᱞᱳ ᱫᱤᱱ ᱨᱮ ᱯᱟᱹᱴᱷᱩᱣᱟᱹ ᱠᱚ ᱟᱛᱟᱝ ᱫᱟᱨᱟᱢ ᱠᱮᱫ ᱠᱚᱣᱟ᱾ ᱯᱟᱨᱚᱢᱮᱱ 14 ᱯᱷᱮᱵᱽᱨᱩᱣᱟᱨᱤ 2022 ᱦᱤᱞᱳᱜ ᱵᱤᱥᱱᱩᱯᱩᱨ ᱵᱚᱱᱚ ᱵᱤᱵᱷᱟᱜᱽ ᱨᱮᱱ DFO ᱫᱤᱥᱚᱢ ᱦᱚᱲ ᱛᱟᱞᱟᱨᱮ ᱤᱠᱟᱹᱭ ᱠᱷᱚᱡᱽ ᱠᱮᱫᱟ ᱟᱹᱫᱤᱵᱟᱹᱥᱤ ᱪᱮᱛᱟᱱ ᱫᱳᱥᱟᱨᱳᱯ ᱮᱢ ᱠᱷᱟᱹᱛᱤᱨ᱾ ᱢᱮᱱᱠᱷᱟᱱ ᱫᱚᱥᱟᱨ ᱦᱤᱞᱳᱜ ᱜᱮ ᱯᱩᱨᱩᱞᱤᱭᱟᱹ ᱡᱮᱞᱟ ᱨᱮᱱᱟᱜ ᱚᱡᱚᱫᱤᱭᱟᱹ ᱵᱩᱨᱩ ᱪᱚᱴ ᱨᱮ ᱢᱮᱱᱟᱜ ᱵᱟᱸᱫᱷᱜᱷᱩᱴᱩ ᱟᱛᱳ ᱨᱮᱱ ᱮᱭᱟᱭ ᱠᱷᱚᱱ ᱤᱨᱟᱹᱞᱴᱤ ᱟᱹᱫᱤᱵᱟᱹᱥᱤ ᱜᱷᱟᱨᱚᱸᱡᱽ ᱨᱮᱱ ᱦᱚᱲᱟᱜ ᱵᱮᱱᱟᱣ ᱚᱲᱟᱜ ᱟᱨ ᱠᱷᱮᱛ ᱨᱮᱱᱟᱜ ᱨᱚᱦᱚᱭ ᱦᱩᱲᱩ ᱥᱟᱱᱟᱢ ᱠᱚ ᱛᱩᱫ ᱴᱟᱺᱰᱤ ᱪᱟᱵᱟ ᱠᱮᱫᱟ᱾ ᱟᱨ ᱤᱨᱟᱹᱞᱴᱤ ᱵᱮᱱᱟᱣ ᱚᱲᱟᱜ ᱦᱚᱸᱠᱚ ᱨᱟᱹᱯᱩᱫ ᱞᱟᱸᱫᱩᱲ ᱪᱟᱵᱟ ᱦᱚᱴᱚ ᱠᱮᱫᱟ 15 ᱯᱷᱮᱵᱽᱨᱩᱣᱟᱨᱤ 2022 ᱦᱤᱞᱳᱜ ᱵᱟᱜᱽᱢᱩᱱᱰᱤ ᱨᱮᱧᱡᱟᱨ ᱟᱨ ᱯᱩᱨᱩᱞᱤᱭᱟᱹ DFO ᱢᱮᱥᱟ ᱠᱟᱛᱮ᱾ ᱵᱟᱸᱫᱷᱜᱷᱩᱴᱩ ᱟᱛᱳ ᱨᱮᱱ ᱢᱚᱝᱜᱚᱞ ᱢᱩᱨᱢᱩ, ᱢᱳᱦᱚᱱ ᱢᱩᱨᱢᱩ, ᱥᱩᱱᱤᱛᱟ ᱢᱟᱱᱰᱤ ᱟᱨᱦᱚᱸ ᱟᱭᱢᱟ ᱦᱚᱲ ᱠᱚ ᱞᱟᱹᱞᱟᱹᱭ ᱠᱟᱱᱟ, ᱟᱯᱟᱨ ᱰᱮᱢ ᱵᱮᱱᱟᱣ ᱮᱱ ᱨᱮ ᱟᱹᱰᱤ ᱜᱟᱱ ᱡᱩᱢᱤ ᱡᱟᱭᱜᱟ ᱰᱩᱵᱩᱡ ᱟᱠᱟᱱ ᱛᱟᱞᱮᱭᱟ, ᱮᱱᱠᱷᱟᱱ ᱪᱮᱫ ᱞᱮ ᱡᱚᱢᱟ? ᱚᱱᱟ ᱠᱷᱟᱹᱛᱤᱨ ᱜᱮ ᱠᱷᱮᱛ ᱵᱮᱱᱟᱣ ᱠᱟᱛᱮ ᱦᱩᱲᱩ ᱞᱮ ᱨᱚᱦᱚᱭ ᱞᱮᱫᱟ, ᱡᱚᱢ ᱟᱹᱥᱩᱞᱚᱜᱼᱟ ᱢᱮᱱᱛᱮ᱾ ᱥᱟᱱᱟᱢ ᱠᱚ ᱵᱷᱟᱨᱟᱯᱷᱟᱴ ᱠᱮᱫᱟ᱾ ᱰᱮᱢ ᱦᱩᱭᱩᱜ ᱢᱟᱲᱟᱝ ᱨᱮ ᱫᱤᱠᱩ ᱠᱚ ᱢᱮᱱ ᱞᱮᱫᱟ, ᱪᱟᱹᱠᱨᱤ ᱠᱚ ᱮᱢᱚᱜᱼᱟ, ᱴᱟᱠᱟ ᱠᱚ ᱮᱢᱚᱜᱼᱟ, ᱢᱮᱱᱠᱷᱟᱱ ᱪᱮᱫ ᱦᱚᱸ ᱵᱟᱠᱚ ᱮᱢ ᱞᱮᱱᱟ᱾ ᱱᱤᱛ ᱫᱚ ᱪᱮᱫ ᱞᱮ ᱪᱤᱠᱟᱹᱭᱟ? ᱚᱡᱚᱫᱤᱭᱟᱹ ᱨᱮ ᱢᱟᱨᱟᱝ ᱢᱟᱨᱟᱝ ᱞᱚᱡᱽ ᱢᱟᱹᱞᱤᱠ ᱠᱚ ᱞᱚᱡᱽ ᱵᱮᱱᱟᱣ ᱠᱟᱛᱮ ᱠᱚ ᱵᱮᱵᱽᱥᱟᱭᱮᱫᱟ, ᱩᱱ ᱫᱚ ᱵᱚᱱ ᱫᱚᱯᱛᱚᱨ ᱵᱟᱝ ᱠᱚ ᱧᱮᱞ ᱧᱟᱢ ᱮᱫᱟ᱾ ᱟᱞᱮ ᱫᱚ ᱥᱮᱫᱟᱭ ᱠᱷᱚᱱ ᱜᱤᱨᱟᱹᱵᱟᱹᱥᱤ ᱠᱟᱛᱮ ᱢᱮᱱᱟᱜ ᱞᱮᱠᱷᱟᱱ ᱨᱚᱦᱚᱭ ᱦᱩᱲᱩ ᱦᱚᱸᱠᱚ ᱛᱩᱫ ᱠᱮᱫ ᱛᱟᱞᱮᱭᱟ᱾ ᱚᱡᱚᱫᱤᱭᱟᱹ ᱵᱩᱨᱩ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ ᱚᱸᱰᱮ ᱦᱳᱭ, ᱜᱩᱨᱤᱡ ᱢᱟᱸᱫᱮ ᱠᱚ ᱱᱚᱜᱼᱚᱭ ᱧᱮᱞ ᱫᱟ, ᱱᱚᱜᱼᱚᱭ᱾ ᱦᱳᱭ, ᱜᱩᱨᱤᱡ ᱛᱟᱞᱮ ᱱᱚᱜᱼᱚᱭ ᱛᱟᱦᱮᱸ ᱠᱟᱱᱟᱞᱮ᱾ ᱰᱟᱝᱨᱤ ᱢᱮᱨᱚᱢ ᱱᱚᱣᱟ ᱡᱚᱦᱟ ᱜᱩᱨᱤᱡ ᱠᱚ᱾ ᱛᱟᱦᱮᱸ ᱵᱟᱥᱟ ᱞᱮᱱᱟ ᱯᱮ? ᱵᱟᱥᱟ 8 ᱢᱟᱥ ᱞᱮ ᱛᱟᱦᱮᱸ ᱠᱟᱱᱟ᱾ ᱛᱟᱦᱮᱸ ᱠᱟᱛᱮ᱾ ᱚ, ᱱᱚᱜᱼᱚᱭ ᱱᱚᱰᱮ ᱢᱤᱫᱴᱟᱝ ᱚᱲᱟᱜ᱾ ᱰᱟᱝᱨᱤ ᱢᱮᱨᱚᱢ ᱡᱚᱛᱚ ᱞᱮ ᱟᱹᱜᱩ ᱞᱮᱫ ᱠᱚᱣᱟ, ᱚᱲᱟᱜ ᱯᱚᱨᱤᱵᱟᱨ ᱦᱚᱸᱞᱮ ᱛᱟᱦᱮᱸ ᱠᱟᱱᱟ᱾ ᱟᱫᱚ ᱩᱱᱠᱩᱣᱟᱜ ᱨᱟᱹᱜᱤ ᱛᱮ ᱟᱞᱮ ᱫᱚᱞᱮ ᱟᱠᱚᱣᱟᱜ ᱟᱹᱭᱤᱱ ᱠᱟᱨᱚᱱ ᱛᱮᱞᱮ ᱩᱰᱩᱠ ᱮᱱᱟ ᱟᱞᱮ᱾ ᱚᱰᱚᱠ ᱮᱱᱟᱞᱮ, ᱚᱰᱚᱠ ᱚᱵᱚᱥᱛᱟ ᱟᱯᱮ ᱚᱲᱟᱜ ᱫᱚᱯᱮ ᱞᱟᱹᱸᱫᱩᱲᱟ ᱪᱮᱫ ᱞᱟᱹᱜᱤᱫ? ᱪᱮᱫ ᱞᱟᱹᱜᱤᱫ ᱯᱮ ᱞᱟᱹᱸᱫᱩᱲ? ᱤᱱ ᱦᱤᱞᱳᱜ ᱜᱮᱛᱚ ᱯᱮ ᱞᱟᱹᱸᱫᱩᱲ ᱫᱟᱲᱮ ᱠᱮ᱾ ᱛᱚᱵᱮ ᱧᱮᱞ ᱵᱮᱱ᱾ ᱱᱚᱣᱟ ᱠᱤ ᱩᱪᱤᱛ ᱠᱟᱱᱟ? ᱚᱠᱟ ᱞᱮᱵᱮᱞ ᱦᱚᱸ ᱵᱟᱭ ᱫᱟᱲᱟᱱᱟ ᱱᱚᱣᱟ ᱫᱚ᱾ ᱡᱚᱛᱚ ᱫᱟᱜ ᱮᱞᱵᱮᱥᱴᱟᱨ ᱛᱟᱦᱮᱸ ᱠᱟᱱᱟ ᱱᱚᱣᱟ ᱫᱚ᱾ ᱦᱮᱸ? ᱮᱰᱵᱮᱥᱴᱟᱨ ᱫᱚ ᱚᱠᱟᱭᱮᱱᱟ? ᱴᱤᱱᱟ, ᱴᱤᱱᱟ, ᱠᱚᱨᱠᱚᱴᱟ, ᱠᱚᱨᱠᱚᱴᱟ᱾ ᱴᱤᱧ, ᱟᱫᱚ ᱚᱱᱟ ᱫᱚ ᱛᱟᱦᱚᱞᱮ ᱪᱤᱠᱟᱹ? ᱚᱱᱟ ᱫᱚ ᱤᱫᱤ ᱠᱮᱫᱟᱞᱮ᱾ ᱤᱫᱤ ᱠᱮᱫᱟᱞᱮ᱾ ᱟᱯᱮ ᱜᱮᱯᱮ ᱤᱫᱤ ᱠᱮᱫᱟ? ᱦᱮᱸ, ᱟᱞᱮ ᱜᱮᱞᱮ ᱤᱫᱤ ᱠᱮᱫᱟ, ᱢᱮᱱᱫᱟᱞᱮ ᱯᱚᱭᱥᱟ ᱡᱮᱦᱮᱛᱩ ᱱᱚᱰᱮ ᱠᱚ ᱢᱮᱢᱮᱱ ᱠᱟᱱᱟ ᱡᱮ ᱱᱚᱰᱮ ᱠᱷᱚᱱ ᱥᱟᱭᱤᱰᱚᱜ ᱯᱮ, ᱵᱟᱝ ᱡᱚᱛᱚ ᱥᱤᱡᱚᱜ ᱛᱟᱯᱮᱭᱟ᱾ ᱦᱮᱸ, ᱠᱟᱭᱛᱮ ᱱᱚᱣᱟ ᱫᱚᱞᱮ ᱤᱫᱤ ᱠᱟᱫᱟ᱾ ᱵᱟᱛᱟ ᱥᱟᱦᱟᱱ ᱠᱚ ᱱᱚᱜᱼᱚ ᱱᱚᱝᱠᱟ ᱠᱚ ᱦᱚᱞᱟ ᱠᱚ ᱫᱚᱦᱚ ᱦᱚᱴᱚ ᱠᱟᱫᱟ᱾ ᱠᱟᱴ ᱠᱚ, ᱵᱟᱛᱟ ᱠᱚ᱾ ᱪᱮᱫ ᱯᱮ ᱪᱤᱠᱟᱹ ᱠᱮᱫᱟ ᱵᱟᱵᱟ, ᱢᱤᱫ ᱜᱷᱟᱹᱲᱤᱡ ᱦᱚᱸ ᱵᱟᱯᱮ ᱦᱮᱡ ᱞᱮᱱᱟ ᱠᱚ? ᱱᱚᱜᱼᱚᱭ᱾ ᱟᱪᱪᱷᱟ, ᱴᱷᱤᱠ᱾ ᱩᱱᱟᱹᱜ ᱜᱟᱱ ᱛᱤᱱᱟᱹᱜ ᱚᱲᱟᱜ ᱛᱟᱦᱮᱸ ᱠᱟᱱᱟ? ᱢᱚᱬᱮ ᱜᱚᱴᱮᱡ, ᱢᱚᱬᱮ ᱜᱚᱴᱮᱡ᱾ ᱯᱩᱱᱭᱟ᱾ ᱚᱱᱟ ᱫᱚᱞᱮ ᱢᱚᱬᱮ ᱜᱚᱴᱮᱡ, ᱪᱷᱚᱴᱤ, ᱪᱷᱚᱴᱤ ᱛᱟᱦᱮᱸ ᱠᱟᱱᱟ᱾ ᱪᱷᱚᱴᱤ᱾ ᱚᱱᱟ ᱦᱚᱸ᱾ ᱟᱨ ᱱᱚᱣᱟ ᱦᱚᱸ ᱛᱟᱦᱮᱸ ᱠᱟᱱᱟ ᱥᱟᱛᱴᱤ, ᱥᱟᱛᱴᱤ᱾ ᱱᱚᱣᱟ ᱦᱚᱸ ᱛᱚ ᱛᱟᱦᱮᱸ ᱠᱟᱱᱟ᱾ ᱥᱟᱛᱴᱤ ᱚᱲᱟᱜ ᱠᱚ ᱨᱟᱹᱯᱩᱫ ᱠᱟᱫᱟ᱾ ᱦᱮᱸ᱾ ᱟᱪᱪᱷᱟ, ᱴᱷᱤᱠ᱾ ᱚᱠᱚᱭ ᱠᱚ? ᱱᱩᱠᱩ ᱵᱟᱜᱽᱢᱩᱱᱰᱤ? ᱦᱮᱸ, ᱵᱟᱜᱽᱢᱩᱱᱰᱤ ᱯᱷᱚᱨᱮᱥᱴ᱾ ᱚ᱾ ᱦᱮᱸ, ᱢᱟ, ᱪᱮᱫ ᱪᱤᱠᱟᱹᱣ ᱦᱚᱞᱟ ᱟᱞᱮᱭᱟᱜ ᱱᱚᱣᱟ ᱠᱚᱨᱮ ᱠᱷᱮᱛ ᱨᱮ ᱦᱩᱲᱩ ᱞᱮ ᱨᱚᱦᱚᱭ ᱞᱮᱫᱟ, ᱚᱱᱟ ᱠᱚ ᱡᱚᱛᱚ ᱠᱚ ᱛᱩᱫ ᱪᱟᱵᱟ ᱟᱠᱟᱫ ᱛᱟᱞᱮᱭᱟ, ᱚᱲᱟᱜ ᱠᱚᱦᱚᱸ ᱠᱚ ᱛᱟᱲᱟᱣ ᱟᱠᱟᱫ ᱛᱟᱞᱮᱭᱟ᱾ ᱦᱮᱸ᱾ ᱱᱚᱜᱼᱚ ᱱᱚᱝᱠᱟ ᱠᱚ ᱨᱟᱹᱯᱩᱫ ᱪᱟᱵᱟ ᱦᱚᱴᱚ ᱟᱠᱟᱫ ᱛᱮ ᱠᱚ ᱪᱟᱞᱟᱣ᱾ ᱜᱟᱲ ᱯᱷᱚᱨᱮᱥᱴ᱾ ᱚ, ᱚᱠᱟᱨᱮᱱ ᱜᱟᱲ ᱯᱷᱚᱨᱮᱥᱴ? ᱵᱟᱜᱽᱢᱩᱱᱰᱤ ᱨᱮ᱾ ᱚ, ᱟᱨ ᱱᱚᱰᱮ ᱫᱚ ᱚᱲᱟᱜ ᱞᱮᱫᱟ ᱯᱮ? ᱚᱲᱟᱜ ᱞᱮᱫᱟᱞᱮ, ᱦᱮᱸ, 8-9 ᱢᱟᱥ ᱞᱮ ᱛᱟᱦᱮᱸ ᱞᱮᱱᱟ᱾ ᱟᱪᱪᱷᱟ᱾ ᱠᱟᱹᱢᱤ ᱫᱚ ᱟᱹᱰᱤ ᱫᱤᱱ ᱠᱷᱚᱱᱟᱜ ᱟᱞᱮ 8 ᱵᱚᱪᱷᱚᱨ ᱦᱩᱭ ᱠᱟᱱ ᱛᱟᱞᱮᱭᱟ ᱱᱚᱰᱮ᱾ ᱦᱮᱸ᱾ ᱠᱟᱹᱴᱤᱡ ᱠᱟᱹᱴᱤᱡ ᱛᱮ, ᱠᱟᱹᱴᱤᱡ ᱠᱟᱹᱴᱤᱡ ᱛᱮ, ᱛᱚᱵᱮ ᱚᱲᱟᱜ ᱵᱮᱱᱟᱣ ᱫᱚ ᱱᱚᱜᱼᱚᱭ 8 ᱢᱟᱥ ᱦᱩᱭᱮᱱ ᱛᱟᱞᱮᱭᱟ ᱛᱟᱦᱮᱸ ᱦᱚᱸ᱾ ᱦᱮᱸ᱾ ᱟᱫᱚ ᱢᱤᱫ ᱫᱤᱱ ᱦᱮᱡ ᱠᱟᱛᱮ ᱠᱚ ᱢᱮᱛᱟᱞᱮ ᱠᱟᱱᱟ, ᱟᱞᱮ ᱥᱟᱦᱮᱵᱰᱤ ᱵᱚᱲᱚ ᱟᱡᱟᱨᱟ ᱨᱮᱱ ᱦᱚᱲ ᱦᱮᱡ ᱠᱟᱛᱮ, ᱠᱚᱢᱤᱴᱤ, ᱢᱮᱱ ᱫᱟᱠᱚ, "ᱪᱤᱠᱟᱹ ᱱᱤᱛᱚᱜ ᱫᱚ ᱫᱚᱢᱮ ᱡᱷᱟᱹᱞ ᱟᱠᱟᱱᱟ, ᱛᱚᱵᱮ ᱟᱯᱮ ᱫᱚ ᱚᱰᱚᱠ ᱦᱟᱛᱟᱲᱚᱜ ᱯᱮ᱾" ᱦᱮᱸ᱾ ᱟᱫᱚ ᱦᱮᱡ ᱮᱱᱟ ᱠᱚ, ᱟᱫᱚᱞᱮ ᱢᱮᱱ ᱫᱟᱠᱚ, "ᱚᱰᱚᱠ ᱦᱟᱛᱟᱲᱚᱜ ᱯᱮ, ᱵᱟᱠᱷᱟᱱ ᱱᱤᱛᱚᱜ ᱫᱚᱠᱚ ᱡᱮᱦᱮᱞ ᱮᱢᱟᱱ ᱯᱮᱭᱟ᱾" ᱚᱱᱟᱛᱮ ᱚᱱᱮ ᱞᱮ ᱚᱰᱚᱠ ᱮᱱᱟ, ᱟᱨ ᱱᱤᱛᱚᱜ ᱫᱚ ᱟᱞᱮ ᱫᱚ ᱚᱲᱟᱜ ᱨᱮ ᱦᱮᱱᱟᱜ ᱞᱮᱭᱟ, ᱟᱹᱛᱩ ᱚᱲᱟᱜ ᱨᱮ, ᱟᱨ ᱟᱠᱚ ᱫᱚ ᱦᱮᱡ ᱠᱟᱛᱮ ᱫᱚ ᱱᱚᱜᱼᱚᱭ ᱠᱚ ᱛᱟᱲᱟᱣ ᱠᱮᱫ ᱛᱟᱞᱮᱭᱟ ᱚᱲᱟᱜ, ᱟᱨ ᱱᱚᱜᱼᱚᱭ ᱠᱷᱮᱛ ᱦᱚᱸᱠᱚ ᱨᱟᱹᱯᱩᱫ ᱠᱟᱫᱟ᱾ ᱦᱮᱸ, ᱯᱷᱚᱨᱮᱥᱴᱟᱨ ᱜᱮ᱾ ᱦᱮᱸ᱾ ᱟᱨ ᱱᱚᱜᱼᱚᱭ ᱟᱡᱚᱫᱤᱭᱟᱹ ᱠᱚᱨᱮ ᱦᱚᱸ ᱠᱷᱟᱥ ᱡᱩᱢᱤ ᱨᱮ ᱦᱚᱸᱠᱚ ᱰᱮᱨᱟ ᱟᱠᱟᱱᱟ, ᱩᱱᱠᱩ ᱫᱚ ᱵᱟᱠᱚ ᱛᱟᱲᱟᱣ ᱟᱠᱟᱫ ᱠᱚᱣᱟ᱾ ᱦᱮᱸ? ᱚᱠᱚᱭ ᱠᱚ ᱟᱡᱚᱫᱤᱭᱟᱹ ᱠᱚᱨᱮ ᱠᱚ ᱰᱮᱨᱟ? ᱟᱡᱚᱫᱤᱭᱟᱹ ᱠᱚᱨᱮ ᱫᱚ ᱩᱱᱠᱩ ᱢᱟᱨᱟᱝ ᱢᱟᱨᱟᱝ ᱚᱯᱷᱤᱥᱟᱨ ᱠᱚ, ᱞᱚᱡᱽ ᱵᱟᱞᱟ ᱠᱚ᱾ ᱦᱮᱸ, ᱠᱳᱢᱯᱟᱱᱤ ᱠᱩᱥᱚᱞᱯᱩᱞᱞᱤ᱾ ᱦᱮᱸ᱾ ᱚᱱᱟ ᱠᱚᱨᱮ ᱡᱚᱛᱚ ᱜᱮᱠᱚ ᱵᱮᱱᱟᱣ ᱟᱠᱟᱫ ᱜᱮᱭᱟ ᱱᱩᱠᱩ ᱠᱚᱫᱚ ᱠᱩᱨ᱾ ᱟᱨ ᱟᱞᱮ ᱦᱚᱸᱛᱚ ᱵᱟᱹᱱᱩᱜ ᱛᱟᱞᱮ ᱛᱮᱜᱮ ᱱᱚᱛᱮ ᱞᱮ ᱰᱮᱨᱟᱜ ᱞᱮ ᱢᱮᱱᱫᱟ, ᱟᱨ ᱠᱷᱟᱱ ᱫᱚ ᱦᱚᱸᱜᱼᱚ ᱱᱚᱝᱠᱟ ᱠᱚ ᱛᱟᱲᱟᱣᱮᱫ ᱛᱟᱞᱮᱭᱟ᱾ ᱟᱪᱪᱷᱟ, ᱱᱚᱣᱟ ᱵᱟᱸᱫᱷ ᱜᱷᱩᱴᱩ ᱢᱟ ᱟᱯᱟᱨ ᱰᱮᱢ ᱵᱮᱱᱟᱣ ᱟᱠᱟᱱ᱾ ᱦᱮᱸ, ᱟᱯᱟᱨ ᱰᱮᱢ ᱵᱮᱱᱟᱣ ᱟᱠᱟᱱᱟ᱾ ᱰᱩᱵᱩᱡ ᱵᱟᱲᱟ ᱟᱠᱟᱱ ᱛᱟᱯᱮᱭᱟ? ᱦᱮᱸ, ᱰᱩᱵᱩᱡ ᱟᱠᱟᱱ ᱛᱟᱞᱮᱭᱟ, ᱠᱷᱮᱛ ᱡᱩᱢᱤ ᱰᱩᱵᱩᱡ ᱟᱠᱟᱱ ᱛᱟᱞᱮᱭᱟ᱾ ᱦᱮᱸ᱾ ᱦᱮᱸ᱾ ᱟᱪᱪᱷᱟ᱾ ᱟᱨ ᱢᱤᱫᱴᱟᱝ ᱫᱤᱠᱩ ᱩᱱᱤ ᱡᱤᱞᱟᱹᱧ ᱴᱟᱺᱰᱤ ᱨᱮᱱ ᱢᱩᱸᱰᱟᱹ ᱚᱱᱟ ᱰᱮᱢ ᱞᱟᱛᱟᱨ ᱨᱮ ᱠᱷᱮᱛ ᱠᱟᱫᱟ, ᱩᱱᱤ ᱫᱚ ᱵᱟᱠᱚ ᱛᱟᱲᱟᱣᱮ ᱠᱟᱱᱟ᱾ ᱩᱱᱤ ᱫᱚ ᱚᱨᱡᱩᱱ ᱢᱩᱱᱰᱟᱹ, ᱮᱴᱟᱜ ᱟᱹᱛᱩ ᱨᱮᱱ ᱠᱟᱱᱟᱭ ᱩᱱᱤ ᱫᱚ᱾ ᱟᱨ ᱟᱞᱮ ᱫᱚ ᱡᱮᱦᱮᱛᱩ ᱡᱟᱭᱜᱟ ᱡᱩᱢᱤ ᱪᱟᱞᱟᱣ ᱟᱠᱟᱱ ᱛᱟᱞᱮᱭᱟ, ᱵᱟᱹᱱᱩᱜ ᱛᱟᱞᱮᱭᱟ, ᱚᱱᱟ ᱦᱚᱛᱮᱡ ᱛᱮ ᱱᱚᱛᱮ ᱞᱮ ᱢᱮᱱ ᱫᱟᱞᱮ ᱤᱭᱟᱹᱭᱟᱵᱚ, ᱫᱚᱠᱷᱚᱞᱟᱵᱚᱱ, ᱛᱟᱦᱮᱱᱟᱵᱚᱱ, ᱵᱟᱹᱱᱩᱜ ᱛᱟᱞᱮ ᱡᱟᱞᱟ, ᱚᱱᱟ ᱛᱮᱞᱮ ᱦᱤᱡᱩᱜ ᱠᱟᱱᱟ᱾ ᱛᱟᱦᱮᱸ ᱞᱮᱱ ᱛᱟᱞᱮ ᱠᱷᱟᱡ ᱱᱚᱛᱮ ᱫᱚ ᱵᱟᱞᱮ ᱦᱮᱡ ᱠᱚᱜᱼᱟ ᱦᱩᱱᱟᱹᱝ᱾ ᱠᱳᱢᱯᱟᱱᱤ ᱦᱟᱛᱟᱣ ᱪᱟᱵᱟ ᱟᱠᱟᱫ ᱛᱟᱞᱮᱭᱟᱭ᱾ ᱚ, ᱢᱟᱱᱮ ᱡᱮ ᱟᱡᱚᱫᱤᱭᱟᱹ ᱠᱚᱨᱮ ᱢᱟᱨᱟᱝ ᱢᱟᱨᱟᱝ ᱞᱚᱡᱽ ᱢᱟᱹᱞᱤᱠ ᱨᱤᱥᱚᱨᱴ ᱠᱚ ᱵᱮᱱᱟᱣ ᱮᱫᱟ, ᱦᱮᱸ᱾ ᱚᱸᱰᱮ ᱫᱚ ᱵᱟᱠᱚ ᱚᱸᱰᱮ ᱫᱚ ᱵᱟᱠᱚ ᱛᱟᱲᱟᱣᱮᱫ ᱠᱚᱣᱟ, ᱚᱸᱰᱮ ᱫᱚ ᱵᱟᱠᱚ ᱧᱮᱞᱮᱫ ᱠᱚᱣᱟ᱾ ᱟᱨ ᱞᱟᱡ ᱡᱟᱞᱟ ᱦᱩᱲᱩ ᱠᱚᱯᱮ ᱨᱚᱦᱚᱭ ᱠᱟᱫ ᱠᱷᱟᱡ ᱱᱚᱣᱟ ᱠᱚᱫᱚ ᱠᱚ ᱛᱟᱲᱟᱣ ᱪᱟᱵᱟ᱾ ᱛᱟᱲᱟᱣᱮᱫ ᱛᱟᱞᱮᱭᱟ, ᱦᱮᱸ, ᱞᱟᱡ ᱡᱟᱞᱟ᱾ ᱟᱪᱪᱷᱟ, ᱧᱩᱛᱩᱢ ᱫᱚ? ᱧᱩᱛᱩᱢ ᱟᱹᱞᱤᱧᱟᱜ ᱥᱩᱱᱤᱛᱟ ᱢᱟᱱᱰᱤ, ᱟᱹᱛᱩ ᱫᱚ ᱵᱟᱸᱫᱷ ᱜᱷᱩᱴᱩ ᱛᱟᱹᱞᱤᱧ᱾ ᱦᱮᱸ, ᱟᱡᱚᱫᱤᱭᱟᱹ ᱵᱩᱨᱩ᱾ ᱟᱡᱚᱫᱤᱭᱟᱹ ᱵᱩᱨᱩ, ᱱᱚᱣᱟ ᱟᱯᱟᱨ ᱰᱮᱢ ᱥᱩᱨ ᱵᱟᱸᱫᱷ ᱜᱷᱩᱴᱩ᱾ ᱟᱪᱪᱷᱟ, ᱴᱷᱤᱠ ᱜᱮᱭᱟ᱾ ᱜᱚᱢᱠᱮ, ᱪᱮᱫ ᱪᱤᱠᱟᱹᱣ ᱠᱟᱱᱟ ᱠᱟᱹᱴᱤᱡ ᱞᱟᱹᱭ ᱢᱮ᱾ ᱱᱚᱰᱮ ᱡᱟᱦᱟᱸ ᱟᱞᱮ ᱟᱯᱟᱨ ᱰᱮᱢ ᱵᱟᱸᱫᱷ ᱜᱷᱩᱴᱩ ᱡᱟᱦᱟᱸ ᱟᱹᱛᱩ ᱦᱮᱱᱟᱜᱼᱟ, ᱡᱟᱦᱟᱸ ᱛᱤᱱᱟᱹᱜ ᱡᱩᱢᱤ ᱡᱟᱭᱜᱟ ᱛᱟᱦᱮᱸ ᱠᱟᱱ ᱛᱟᱞᱮᱭᱟ, ᱚᱱᱟ ᱰᱮᱢ ᱛᱮ ᱡᱚᱛᱚ ᱰᱩᱵᱩᱡ ᱟᱠᱟᱱᱟ᱾ ᱚᱱᱟ ᱠᱷᱟᱹᱛᱤᱨ ᱛᱮ ᱱᱚᱣᱟ ᱡᱟᱭᱜᱟ ᱯᱟᱠᱚᱲᱯᱟᱱᱤ ᱱᱟᱞᱟ ᱨᱮ ᱦᱮᱡ ᱠᱟᱛᱮ ᱱᱚᱝᱠᱟ ᱠᱷᱮᱛ ᱠᱚᱞᱮ ᱵᱮᱱᱟᱣ ᱮᱫᱟ, ᱨᱤᱥᱮᱱᱴ ᱦᱩᱲᱩ ᱠᱚᱞᱮ ᱨᱚᱦᱚᱭ ᱞᱮᱫᱟ᱾ ᱦᱮᱸ᱾ ᱱᱚᱣᱟ ᱠᱚ ᱡᱚᱛᱚ ᱠᱚ ᱛᱩᱫ ᱪᱟᱵᱟ ᱠᱮᱫᱟ, ᱞᱚᱥᱚᱫ ᱪᱟᱵᱟ ᱠᱮᱫᱟ ᱠᱚ᱾ ᱦᱮᱸ᱾ ᱜᱟᱨᱰ ᱯᱷᱚᱨᱮᱥᱴᱚᱨ, ᱦᱮᱸ᱾ DFO ᱦᱚᱸ ᱛᱟᱦᱮᱸ ᱠᱟᱱᱟ ᱥᱚᱸᱜᱮ᱾ ᱦᱮᱸ᱾ ᱵᱟᱜᱽᱢᱩᱱᱰᱤ ᱡᱟᱦᱟᱸ ᱯᱩᱞᱤᱥ, ᱱᱩᱠᱩ ᱦᱚᱸᱠᱚ ᱛᱟᱦᱮᱸ ᱠᱟᱱᱟ᱾ ᱟᱪᱪᱷᱟ, ᱛᱤᱥ ᱜᱷᱚᱴᱚᱱᱟ ᱠᱟᱱᱟ? ᱜᱷᱚᱴᱚᱱᱟ ᱫᱚ ᱦᱩᱭᱩᱜ ᱠᱟᱱᱟ 15 ᱯᱷᱮᱵᱽᱨᱩᱣᱟᱨᱤ, ᱢᱟᱱᱮ ᱦᱚᱞᱟ, ᱢᱚᱝᱜᱚᱞᱵᱟᱨ ᱫᱤᱱ᱾ ᱦᱮᱸ᱾ ᱛᱚ ᱱᱚᱰᱮ ᱟᱡᱚᱫᱤᱭᱟᱹ ᱡᱟᱦᱟᱸ ᱠᱩᱥᱚᱞᱯᱩᱞᱤ, ᱦᱮᱸ᱾ ᱱᱩᱭ ᱠᱳᱴᱤ ᱠᱳᱴᱤ ᱴᱟᱠᱟ ᱨᱮᱱ ᱢᱟᱹᱞᱤᱠ, ᱱᱩᱭ ᱡᱮ ᱯᱷᱚᱨᱮᱥᱴ ᱡᱟᱭᱜᱟ ᱨᱮ ᱠᱚᱨᱟᱣ ᱠᱟᱫᱟ, ᱱᱩᱭ ᱫᱚ ᱪᱮᱫᱟᱜ ᱵᱟᱝ ᱠᱚ ᱛᱟᱲᱟᱣᱮ ᱠᱟᱱᱟ? ᱟᱪᱪᱷᱟ, ᱱᱚᱰᱮ ᱫᱚ ᱚᱲᱟᱜ ᱦᱚᱸᱯᱮ ᱵᱮᱱᱟᱣ ᱞᱮᱫᱟ ᱥᱮ ᱪᱮᱫ? ᱦᱮᱸ, ᱚᱲᱟᱜ ᱞᱮ ᱵᱮᱱᱟᱣ ᱞᱮᱫᱟ ᱱᱚᱰᱮ᱾ ᱛᱤᱱᱟᱹᱜ ᱜᱟᱱ ᱚᱲᱟᱜ ᱛᱟᱦᱮᱸ ᱞᱮᱱ ᱛᱟᱯᱮᱭᱟ? ᱚᱲᱟᱜ ᱛᱟᱦᱮᱸ ᱠᱟᱱᱟ, ᱥᱟᱛᱴᱤ ᱛᱟᱦᱮᱸ ᱠᱟᱱᱟ᱾ ᱟᱪᱪᱷᱟ᱾ ᱚᱱᱟ ᱦᱚᱸᱠᱚ ᱛᱟᱲᱟᱣ ᱪᱟᱵᱟ ᱠᱮᱫᱟ᱾ ᱦᱮᱸ᱾ ᱛᱟᱲᱟᱣ ᱠᱟᱛᱮ ᱱᱚᱜᱼᱚᱭ ᱥᱮᱸᱜᱮᱞ ᱠᱚ ᱰᱷᱩᱞᱠᱟᱹᱣ ᱠᱟᱫᱟ᱾ ᱦᱮᱸ᱾ ᱟᱯᱷᱚᱨ ᱚᱱᱮ ᱦᱮᱱᱟᱜ ᱜᱮᱭᱟ, ᱟᱯᱷᱚᱨ ᱧᱮᱞᱚᱜ ᱠᱟᱱᱟ, ᱟᱯᱷᱚᱨ ᱦᱚᱸ ᱚᱱᱠᱟ ᱛᱩᱫ ᱪᱟᱵᱟ ᱟᱠᱟᱫᱟ ᱠᱚ, ᱫᱟᱞ ᱟᱠᱟᱫᱟ ᱠᱚ᱾ ᱟᱪᱪᱷᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱢᱳᱦᱚᱱ ᱢᱩᱨᱢᱩ᱾ ᱟᱹᱛᱩ ᱫᱚ ᱦᱩᱭᱩᱜ ᱠᱟᱱᱟ ᱵᱟᱸᱫᱷ ᱜᱷᱩᱴᱩ, ᱟᱡᱚᱫᱤᱭᱟᱹ᱾ ᱴᱷᱤᱠ᱾ ᱟᱵᱚ ᱟᱹᱫᱤᱵᱟᱹᱥᱤ ᱥᱟᱱᱛᱟᱲ ᱠᱚᱢᱟ ᱦᱤᱱᱫᱩ ᱫᱷᱚᱨᱚᱢ ᱨᱮᱱ ᱵᱟᱝ ᱠᱟᱱ ᱵᱚᱱ, ᱮᱱᱛᱮ ᱨᱮᱦᱚᱸ ᱟᱹᱰᱤ ᱜᱟᱱ ᱦᱚᱲ ᱦᱤᱱᱫᱩ ᱫᱷᱚᱨᱚᱢ ᱨᱮᱱ ᱵᱚᱸᱜᱟ ᱵᱩᱨᱩ ᱠᱚ ᱟᱸᱜᱟ ᱯᱩᱡᱟᱹ ᱟᱠᱚ ᱠᱟᱱᱟ᱾ ᱱᱤᱭᱟᱹ ᱥᱮᱨᱢᱟ ᱠᱷᱚᱱ ᱱᱟᱣᱟ ᱛᱮ ᱟᱹᱰᱤ ᱩᱛᱟᱹᱨ ᱴᱚᱴᱷᱟ ᱠᱚᱨᱮ ᱵᱤᱫᱩ ᱪᱟᱸᱫᱟᱱ ᱟᱸᱜᱟ ᱯᱩᱡᱟᱹ ᱨᱮᱱᱟᱜ ᱰᱚᱜᱚᱨ ᱧᱟᱢᱚᱜ ᱠᱟᱱᱟ᱾ ᱴᱷᱤᱠ ᱱᱚᱝᱠᱟᱱ ᱚᱠᱛᱚ ᱨᱮ ᱟᱨ ᱢᱤᱫ ᱨᱟᱯᱪᱟᱜ ᱨᱟᱠᱟᱵᱚᱜ ᱠᱟᱱ ᱨᱮᱱᱟᱜ ᱪᱤᱛᱟᱹᱨ ᱧᱮᱞᱚᱜᱚᱜ ᱠᱟᱱᱟ᱾ ᱥᱮᱸᱜᱮᱞ ᱯᱟᱨᱜᱟᱱᱟ ᱢᱮᱱᱛᱮ ᱢᱤᱫ ᱦᱚᱲ ᱨᱚᱲ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ ᱚᱞ ᱥᱟᱱᱛᱟᱲᱤ ᱰᱨᱟᱢᱟ ᱯᱚᱛᱚᱵ ᱵᱤᱫᱩ ᱪᱟᱸᱫᱟᱱ᱾ ᱱᱚᱣᱟ ᱰᱨᱟᱢᱟ ᱨᱮᱭᱟᱜ ᱵᱟᱨᱭᱟ ᱪᱚᱨᱤᱛᱨᱚ ᱵᱤᱫᱩ ᱟᱨ ᱪᱟᱸᱫᱟ᱾ ᱞᱚᱡᱤᱠ ᱵᱚᱱ ᱧᱮᱞ ᱠᱷᱟᱱ ᱫᱚ ᱱᱤᱪᱷᱚᱠ ᱰᱨᱟᱢᱟ ᱪᱚᱨᱤᱛ ᱜᱮ, ᱟᱨ ᱢᱮᱡᱤᱠ ᱨᱮ ᱡᱷᱟᱹᱞᱤ ᱛᱷᱟᱹᱞᱤ ᱦᱚᱲ ᱠᱚ ᱴᱷᱮᱱ ᱫᱚ ᱵᱚᱸᱜᱟ ᱵᱩᱨᱩ ᱥᱚᱢᱟᱱ᱾ ᱱᱤᱛ ᱚᱠᱛᱚ ᱱᱚᱣᱟ ᱨᱮᱱᱟᱜ ᱛᱚᱛᱛᱷᱚ ᱵᱟ ᱞᱚᱡᱤᱠ ᱟᱨ ᱥᱚᱛᱛᱚ ᱵᱤᱪᱟᱨ ᱞᱟᱹᱠᱛᱤ ᱟᱠᱟᱱᱟ᱾ ᱢᱟ ᱟᱫᱚ ᱵᱩᱡᱷᱟᱹᱣ ᱡᱚᱝ ᱢᱮ ᱚᱠᱟᱴᱟᱜ ᱛᱟᱲᱟᱢ ᱰᱟᱦᱟᱨ ᱛᱮᱢ ᱪᱟᱞᱟᱜᱼᱟ᱾ 16 ᱯᱷᱮᱵᱽᱨᱩᱣᱟᱨᱤ 2022 ᱦᱤᱞᱚᱜ ᱫᱚ ᱚᱛ ᱠᱩᱱᱟᱹᱢᱤ ᱛᱟᱦᱮᱸ ᱠᱟᱱᱟ᱾ ᱩᱱ ᱦᱤᱞᱚᱜ ᱵᱤᱫᱽᱫᱟ ᱫᱮᱵᱤ ᱢᱮᱱᱫᱚ ᱵᱤᱫᱩ ᱪᱟᱸᱫᱟᱱ ᱟᱸᱜᱟ ᱯᱩᱡᱟᱹ ᱦᱩᱭ ᱮᱱᱟ ᱵᱟᱸᱠᱩᱲᱟ ᱡᱮᱞᱟ ᱨᱮᱱᱟᱜ ᱛᱟᱞᱰᱟᱝᱨᱟ ᱠᱷᱮᱨᱣᱟᱞ ᱢᱟᱨᱥᱟᱞ ᱟᱥᱲᱟ ᱦᱚᱛᱮᱡ ᱛᱮ᱾ ᱱᱤᱭᱟᱹ ᱥᱮᱨᱢᱟ ᱫᱚ ᱯᱳᱭᱞᱳ ᱥᱮᱨᱢᱟ ᱢᱟᱱᱟᱣ ᱵᱟᱛᱟᱣᱚᱜ ᱠᱟᱱᱟ᱾ ᱯᱳᱭᱞᱳ ᱥᱮᱨᱢᱟ ᱠᱟᱱ ᱨᱮᱦᱚᱸ ᱟᱹᱰᱤ ᱡᱚᱢᱚᱠ ᱥᱟᱞᱟᱜ ᱠᱚ ᱢᱟᱱᱟᱣ ᱵᱟᱛᱟᱣ ᱠᱮᱫᱟ᱾ ᱪᱮᱫ ᱞᱮᱠᱟ ᱠᱚ ᱢᱟᱱᱟᱣ ᱠᱮᱫᱟ ᱟᱨ ᱪᱮᱫ ᱥᱟᱸᱫᱮᱥ ᱮᱢᱟᱜ ᱠᱟᱱᱟ, ᱚᱱᱟ ᱜᱮᱵᱚᱱ ᱟᱸᱡᱚᱢ ᱞᱮᱜᱮ᱾ ᱵᱟᱸᱠᱩᱲᱟ ᱡᱮᱞᱟ ᱛᱟᱞᱰᱟᱝᱨᱟ ᱠᱷᱚᱱ ᱥᱟᱹᱜᱩᱱ ᱠᱷᱚᱵᱚᱨ ᱨᱮ ᱥᱩᱫᱤᱯᱛᱚ ᱦᱮᱢᱵᱨᱚᱢ᱾ ᱛᱮᱦᱮᱧ ᱡᱮ ᱱᱚᱜᱼᱚᱭ ᱵᱤᱫᱩ ᱪᱟᱸᱫᱟᱱ ᱯᱮ ᱯᱩᱡᱟᱹᱭᱮᱫᱟ, ᱱᱚᱣᱟ ᱫᱚ ᱛᱤᱱ ᱥᱮᱨᱢᱟ ᱯᱮ ᱠᱚᱨᱟᱣ ᱮᱫᱟ? ᱱᱚᱣᱟ ᱫᱚ ᱯᱳᱭᱞᱳ ᱥᱮᱨᱢᱟ ᱠᱟᱱᱟ᱾ ᱱᱚᱣᱟ ᱫᱚ ᱯᱳᱭᱞᱳ ᱥᱮᱨᱢᱟ᱾ ᱟᱨ ᱚᱠᱟ ᱠᱷᱚᱱᱟᱜ ᱯᱮ ᱠᱚᱨᱟᱣ ᱮᱫᱟ ᱱᱚᱣᱟ ᱫᱚ? ᱱᱚᱣᱟ ᱫᱚ ᱠᱷᱮᱨᱣᱟᱞ ᱢᱟᱨᱥᱟᱞ ᱟᱥᱲᱟ, ᱡᱟᱦᱟᱸ ᱞᱮ ᱵᱮᱨᱮᱫ ᱟᱠᱟᱫᱟ, ᱚᱱᱟ ᱠᱷᱮᱨᱣᱟᱞ ᱢᱟᱨᱥᱟᱞ ᱟᱥᱲᱟ ᱨᱮᱱ ᱡᱟᱦᱟᱸᱭ ᱯᱟᱲᱦᱟᱣᱮᱫ ᱠᱚᱣᱟᱞᱮ ᱜᱤᱫᱽᱨᱟᱹ ᱠᱚ, ᱚᱱᱟ ᱯᱟᱦᱴᱟ ᱠᱷᱚᱱ ᱞᱮ ᱠᱚᱨᱟᱣ ᱮᱫᱟ᱾ ᱱᱚᱣᱟ ᱨᱮᱫᱚ ᱜᱤᱫᱽᱨᱟᱹ ᱫᱚ ᱛᱤᱱᱟᱹᱜ ᱜᱟᱱ ᱢᱮᱱᱟᱜ ᱠᱚ ᱛᱟᱯᱮᱭᱟ? ᱜᱤᱫᱽᱨᱟᱹ 205 ᱞᱮᱠᱟ ᱦᱮᱱᱟᱜ ᱠᱚᱣᱟ᱾ ᱟᱫᱚ ᱛᱤᱱᱟᱹᱜ ᱠᱷᱚᱱᱟᱜ ᱛᱤᱱᱟᱹᱜ ᱦᱟᱹᱨᱤᱡ ᱯᱮ ᱠᱚᱨᱟᱣᱮᱫ ᱠᱚᱣᱟ? ᱢᱮᱱᱟᱜ ᱠᱚᱣᱟ ᱱᱩᱠᱩ ᱫᱚ ᱯᱨᱟᱭᱢᱟᱨᱤ ᱠᱷᱚᱱ 12 ᱫᱷᱟᱹᱨᱤᱡ ᱢᱮᱱᱟᱜ ᱠᱚᱣᱟ᱾ ᱯᱨᱟᱭᱢᱟᱨᱤ ᱠᱷᱚᱱ 12 ᱦᱟᱹᱨᱤᱡ᱾ ᱟᱨ ᱢᱟᱪᱮᱫ ᱫᱚ ᱛᱤᱱᱟᱹᱜ ᱜᱟᱱ ᱢᱮᱱᱟᱜ ᱠᱚ ᱛᱟᱯᱮᱭᱟ? ᱢᱟᱪᱮᱫ ᱢᱮᱱᱟᱜ ᱠᱚᱣᱟ 22 ᱜᱚᱴᱟᱝ᱾ 22 ᱜᱚᱴᱟᱝ᱾ ᱟᱨ ᱱᱚᱣᱟ ᱨᱮᱱ ᱦᱮᱰ ᱫᱚ ᱚᱠᱚᱭ, ᱩᱫᱽᱫᱳᱠᱛᱟ ᱫᱚ ᱚᱠᱚᱭ ᱛᱟᱦᱮᱸ ᱠᱟᱱᱟ? ᱩᱫᱽᱫᱳᱠᱛᱟ ᱫᱚ ᱥᱨᱤᱠᱟᱱᱛᱚ ᱴᱩᱰᱩ ᱵᱟᱵᱞᱟ, ᱚᱱᱟ ᱥᱟᱶᱛᱮ ᱛᱚᱨᱩᱱ ᱢᱟᱱᱰᱤ, ᱥᱚᱯᱚᱱ ᱠᱩᱢᱟᱨ ᱢᱟᱱᱰᱤ, ᱟᱨ ᱤᱧ ᱵᱟᱵᱞᱩ ᱢᱩᱨᱢᱩ, ᱛᱚᱯᱚᱱ ᱠᱩᱢᱟᱨ ᱥᱚᱨᱮᱱ, ᱦᱮᱸ᱾ ᱯᱟᱹᱨᱥᱤ ᱠᱷᱟᱹᱛᱤᱨ᱾ ᱱᱚᱣᱟ ᱨᱮᱱ ᱩᱫᱽᱫᱳᱠᱛᱟ ᱫᱚ ᱚᱠᱚᱭ ᱛᱟᱦᱮᱸ ᱠᱟᱱᱟ, ᱢᱮᱱ ᱩᱫᱽᱫᱳᱠᱛᱟ ᱫᱚ? ᱦᱮᱸ, ᱢᱮᱱ ᱩᱫᱽᱫᱳᱠᱛᱟ ᱫᱚ ᱥᱨᱤᱠᱟᱱᱛᱚ ᱴᱩᱰᱩ, ᱥᱚᱯᱚᱱ ᱢᱟᱱᱰᱤ, ᱛᱚᱨᱩᱱ ᱠᱩᱢᱟᱨ ᱢᱟᱱᱰᱤ, ᱵᱟᱵᱞᱩ ᱢᱩᱨᱢᱩ, ᱤᱧ, ᱛᱚᱯᱚᱱ ᱠᱩᱢᱟᱨ ᱥᱚᱨᱮᱱ, ᱚᱱᱟ ᱥᱟᱶᱛᱮ ᱩᱯᱚᱫᱮᱥᱴᱟ ᱞᱮᱠᱟᱛᱮ ᱟᱨᱦᱚᱸ ᱡᱟᱦᱟᱸᱭ ᱠᱚ ᱟᱨᱦᱚᱸ ᱱᱚᱣᱟ ᱨᱮᱠᱚ ᱥᱮᱱ ᱮᱱᱟ, ᱥᱩᱱᱤᱞ ᱠᱩᱢᱟᱨ ᱢᱩᱨᱢᱩ, ᱵᱤᱠᱟᱥ ᱦᱮᱢᱵᱨᱚᱢ, ᱥᱨᱤᱪᱚᱨᱚᱱ ᱢᱩᱨᱢᱩ, ᱥᱩᱥᱟᱱᱛᱚ, ᱟᱨᱚ ᱟᱭᱢᱟ ᱠᱚᱠᱚ ᱛᱟᱦᱮᱸ ᱠᱟᱱ ᱜᱮᱭᱟ᱾ ᱟᱨ ᱦᱚᱸᱜᱼᱚᱭ ᱡᱮ ᱯᱮ ᱱᱚᱣᱟ ᱯᱮ ᱤᱭᱟᱹ ᱠᱮᱫᱟ, ᱴᱚᱞᱟ ᱯᱟᱲᱟ ᱠᱷᱚᱱ ᱥᱮ ᱯᱟᱥ ᱯᱟᱹᱥᱟᱹᱲᱤ ᱠᱷᱚᱱ ᱪᱮᱠᱟ ᱠᱚ ᱥᱟᱨᱦᱟᱣ ᱟᱯᱮ ᱠᱟᱱᱟ? ᱱᱚᱣᱟ ᱫᱚ ᱥᱩᱫᱷᱩ ᱴᱚᱞᱟ ᱯᱟᱲᱟ ᱛᱚ ᱦᱮᱸ ᱜᱮ, ᱴᱚᱞᱟ ᱯᱟᱲᱟ ᱥᱟᱶᱛᱮ ᱯᱚᱥᱪᱤᱢ ᱵᱟᱝᱞᱟ ᱡᱟᱦᱟᱸ ᱟᱵᱚ ᱥᱟᱱᱛᱟᱲ ᱠᱚᱣᱟᱜ ᱰᱟᱠᱛᱟᱨ ᱮᱥᱳᱥᱤᱭᱮᱥᱚᱱ ᱢᱮᱱᱟᱜᱼᱟ, ᱩᱱᱠᱩ ᱯᱟᱦᱴᱟ ᱠᱷᱚᱱ ᱯᱳᱭᱞᱳ ᱱᱚᱣᱟ ᱠᱟᱥᱲᱟ ᱵᱮᱨᱮᱫ ᱛᱟᱭᱚᱢ ᱜᱮ ᱩᱱᱠᱩ ᱥᱟᱨᱦᱟᱣ ᱥᱟᱠᱟᱢ ᱠᱚ ᱪᱟᱞ ᱠᱮᱫᱟ ᱠᱚ᱾ ᱚᱱᱟ ᱠᱚ ᱮᱢ ᱠᱟᱜ ᱯᱮ ᱜᱮᱭᱟ? ᱦᱮᱸ, ᱥᱟᱨᱦᱟᱣ ᱥᱟᱠᱟᱢ ᱠᱚ ᱮᱢ ᱠᱟᱜ᱾ ᱛᱮᱦᱮᱧᱟᱜ ᱯᱩᱡᱟᱹ ᱯᱟᱥᱟ ᱨᱮᱫᱚ ᱚᱠᱚᱭ ᱛᱟᱦᱮᱸ ᱠᱟᱱ ᱛᱟᱯᱮᱭᱟ ᱱᱟᱭᱠᱮ ᱵᱟᱵᱟ ᱞᱮᱠᱟ ᱛᱮᱫᱚ? ᱱᱟᱭᱠᱮ ᱞᱮᱠᱟ ᱛᱮᱫᱚ ᱤᱧ ᱛᱟᱦᱮᱸ ᱠᱟᱹᱱᱟᱹᱧ, ᱵᱟᱵᱞᱩ ᱢᱩᱨᱢᱩ᱾ ᱛᱮᱦᱮᱧ 16 ᱯᱷᱮᱵᱽᱨᱩᱣᱟᱨᱤ 2022 ᱯᱩᱨᱩᱞᱤᱭᱟᱹ ᱡᱮᱞᱟ ᱱᱤᱛᱩᱲᱤᱭᱟᱹ ᱛᱷᱟᱱᱟ ᱠᱮᱞᱤᱭᱟᱵᱟᱞᱤ ᱟᱛᱩ ᱨᱮ ᱟᱹᱰᱤ ᱡᱟᱠ ᱡᱚᱢᱚᱠ ᱥᱟᱞᱟᱜ ᱚᱱᱚᱞ ᱵᱚᱸᱜᱟ ᱵᱤᱫᱩ ᱟᱨ ᱪᱟᱸᱫᱟᱱ ᱧᱩᱛᱩᱢ ᱛᱮ ᱵᱚᱸᱜᱟ ᱵᱩᱨᱩ ᱦᱩᱭ ᱥᱟᱹᱛ ᱮᱱᱟ᱾ ᱥᱟᱱᱛᱟᱲ ᱟᱹᱫᱤᱵᱟᱹᱥᱤ ᱦᱚᱲ ᱠᱚ ᱦᱤᱱᱫᱩ ᱫᱷᱚᱨᱚᱢ ᱵᱚᱸᱜᱟ ᱵᱩᱨᱩ ᱥᱚᱨᱚᱥᱚᱛᱤ ᱯᱩᱡᱟᱹ ᱠᱷᱚᱱ ᱥᱟᱦᱟᱜᱮ ᱵᱤᱫᱩ ᱪᱟᱸᱫᱟᱱ ᱵᱚᱸᱜᱟ ᱵᱩᱨᱩ ᱨᱮᱱᱟᱜ ᱢᱩᱞ ᱡᱚᱥ ᱫᱚ ᱢᱮᱱᱛᱮ ᱠᱮᱞᱤᱭᱟᱵᱟᱞᱤ ᱵᱤᱫᱩ ᱪᱟᱸᱫᱟᱱ ᱵᱚᱸᱜᱟ ᱵᱩᱨᱩ ᱠᱚᱢᱤᱴᱤ ᱨᱮᱱ ᱥᱚᱵᱷᱟᱯᱚᱛᱤ ᱢᱟᱱᱚᱛᱟᱱ ᱥᱤᱵᱞᱟᱞ ᱢᱩᱨᱢᱩᱭ ᱞᱟᱹᱭ ᱥᱚᱫᱚᱨ ᱠᱮᱫᱟ᱾ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱨᱮ ᱚᱱᱟ ᱥᱩᱨ ᱥᱩᱯᱩᱨ ᱟᱛᱩ ᱨᱮᱱ ᱟᱹᱰᱤ ᱥᱟᱸᱜᱮ ᱥᱟᱱᱛᱟᱲ ᱠᱚ ᱥᱮᱞᱮᱫ ᱞᱮᱱᱟ ᱢᱮᱱᱛᱮ ᱵᱟᱰᱟᱭᱮᱱᱟ᱾ ᱯᱟᱧᱪᱮᱛ ᱵᱩᱨᱩ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱ᱾ ᱛᱩᱲᱤᱭᱟᱹ ᱛᱷᱟᱱᱟ ᱯᱟᱧᱪᱮᱛ ᱵᱩᱨᱩ ᱫᱷᱟᱨᱮ, ᱮᱠᱵᱟᱨᱮ ᱠᱮᱞᱤᱭᱟᱵᱟᱞᱤ ᱟᱛᱳ ᱨᱮ ᱱᱚᱰᱮ ᱛᱮᱦᱮᱧ ᱢᱮᱱᱟᱜ ᱵᱚᱱᱟ᱾ ᱱᱚᱰᱮ ᱚᱱᱚᱞ ᱵᱚᱸᱜᱟ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱᱟ ᱠᱮᱞᱤᱭᱟᱵᱟᱞᱤ ᱟᱛᱳ ᱨᱮ᱾ ᱱᱚᱛᱮ ᱟᱛᱳ ᱦᱚᱲᱟᱜ ᱠᱩᱨᱩᱢᱩᱴᱩ ᱛᱮᱜᱮ ᱱᱚᱣᱟ ᱠᱟᱹᱢᱤ ᱠᱚ ᱥᱟᱯᱲᱟᱣ ᱠᱟᱫᱟ ᱠᱚ᱾ ᱟᱫᱚ ᱛᱮᱦᱮᱧ ᱱᱚᱣᱟ ᱚᱱᱚᱞ ᱵᱚᱸᱜᱟ ᱵᱩᱨᱩ ᱡᱟᱦᱟᱸ ᱪᱟᱹᱞᱩᱜ ᱠᱟᱱᱟ, ᱱᱚᱣᱟ ᱵᱟᱠᱷᱨᱟ ᱛᱮ ᱟᱵᱚ ᱱᱚᱰᱮ ᱡᱟᱦᱟᱸᱭ ᱜᱟᱹᱠᱷᱩᱲᱤᱭᱟᱹ ᱠᱟᱱ ᱛᱟᱠᱚᱣᱟᱭ, ᱱᱚᱣᱟ ᱠᱮᱞᱤᱭᱟᱵᱟᱞᱤ ᱟᱛᱳ ᱨᱮᱱ ᱡᱟᱦᱟᱸᱭ ᱚᱱᱚᱞ ᱵᱚᱸᱜᱟ ᱠᱚ ᱵᱚᱸᱜᱟᱣᱟᱭ ᱠᱟᱱᱟ, ᱱᱚᱣᱟ ᱠᱚᱢᱤᱴᱤ ᱨᱮᱱ ᱩᱱᱤ ᱥᱤᱵᱞᱟᱞ ᱢᱩᱨᱢᱩ ᱥᱟᱶ ᱢᱤᱫ ᱵᱟᱨ ᱠᱟᱛᱷᱟ ᱵᱚ ᱨᱚᱯᱚᱲᱟ᱾ ᱥᱤᱵᱞᱟᱞ ᱵᱟᱹᱵᱩ, ᱢᱟ ᱛᱟᱦᱚᱞᱮ ᱢᱮᱱ ᱛᱟᱵᱚᱱ ᱢᱮ ᱡᱮ ᱛᱤᱥ ᱠᱷᱚᱱ ᱪᱮᱫᱟᱜ ᱱᱚᱣᱟ ᱚᱱᱚᱞ ᱵᱚᱸᱜᱟ ᱵᱚᱱ ᱵᱚᱸᱜᱟ ᱵᱩᱨᱩᱭᱮᱫᱟ? ᱱᱤᱛ ᱠᱷᱚᱱᱟᱜ 5 ᱥᱮᱨᱢᱟ ᱞᱟᱦᱟ ᱡᱚᱠᱷᱚᱱ ᱟᱵᱚ ᱥᱟᱱᱛᱟᱞ ᱥᱚᱢᱟᱡᱽ ᱨᱮ ᱴᱚᱴᱷᱟ ᱠᱮ ᱴᱚᱴᱷᱟ ᱦᱤᱱᱫᱩᱣᱟᱜ ᱵᱚᱸᱜᱟ ᱵᱩᱨᱩ ᱛᱮ ᱮᱠᱫᱚᱢ ᱠᱚ ᱵᱳᱦᱮᱞ ᱪᱟᱞᱟᱜ ᱠᱟᱱ ᱛᱟᱦᱮᱱᱟ, ᱡᱟᱦᱟᱸ ᱫᱚ ᱥᱚᱨᱚᱥᱚᱛᱤ, ᱚᱱᱟ ᱫᱚ ᱛᱤᱱᱟᱹᱜ ᱜᱟᱱ ᱥᱟᱹᱨᱤᱭᱟ ᱚᱱᱟ ᱠᱚᱫᱚ ᱵᱟᱞᱮ ᱞᱟᱹᱭ ᱠᱮᱭᱟ᱾ ᱩᱱᱤ ᱩᱱᱠᱩ ᱨᱮᱱ ᱵᱚᱸᱜᱟ, ᱚᱱᱟ ᱫᱚ ᱩᱱᱠᱩ ᱜᱮ ᱵᱷᱟᱹᱜᱤ ᱛᱮᱠᱚ ᱞᱟᱹᱭ ᱠᱮᱭᱟ᱾ ᱛᱚ ᱟᱵᱚᱨᱮᱱ ᱥᱟᱱᱛᱟᱲ ᱥᱚᱨᱚᱥᱚᱛᱤ ᱠᱷᱚᱱᱟᱜ ᱱᱚᱛᱮ ᱟᱹᱜᱩ ᱠᱚ ᱞᱟᱹᱜᱤᱫ ᱛᱮ, ᱚᱱᱟ ᱥᱟᱶ ᱥᱟᱶᱛᱮ ᱟᱵᱚᱣᱟᱜ ᱱᱚᱣᱟ ᱥᱟᱱᱛᱟᱞᱤ ᱵᱷᱟᱥᱟ ᱵᱷᱟᱨᱚᱛ ᱡᱟᱠᱟᱛ ᱨᱮ ᱴᱷᱟᱢ ᱴᱷᱟᱢ ᱡᱮᱢᱚᱱ ᱡᱟᱭᱜᱟᱭ ᱧᱟᱢ, ᱚᱞ ᱯᱟᱲᱦᱟᱣ ᱮᱵᱚᱝ ᱨᱟᱡᱽ ᱵᱷᱟᱥᱟ ᱦᱤᱥᱟᱹᱵ ᱛᱮ ᱡᱷᱟᱲᱠᱷᱚᱸᱰ ᱴᱚᱴᱷᱟ ᱨᱮ ᱟᱨ ᱚᱱᱱᱟᱱᱱᱚ ᱮᱴᱟᱜ ᱯᱚᱱᱚᱛ ᱠᱚᱨᱮ ᱥᱮᱠᱮᱱᱰ ᱞᱮᱝᱜᱩᱭᱮᱡᱽ ᱦᱤᱥᱟᱹᱵ ᱛᱮ ᱡᱮᱢᱚᱱᱮ ᱧᱟᱢ, ᱱᱚᱣᱟ ᱠᱚ ᱩᱫᱽᱫᱮᱥᱥᱚ ᱥᱟᱢᱟᱝ ᱠᱟᱛᱮᱫ ᱟᱞᱮ ᱫᱚ ᱱᱚᱣᱟ ᱵᱚᱸᱜᱟ ᱵᱩᱨᱩ ᱠᱷᱩᱵ ᱡᱳᱨ ᱞᱮ ᱪᱷᱩᱴᱟᱹᱣ ᱟᱠᱟᱱᱟ᱾ ᱜᱩᱨᱩ ᱜᱚᱢᱠᱮᱭᱟᱜ ᱱᱚᱣᱟ ᱚᱱᱚᱞ ᱵᱚᱸᱜᱟ, ᱱᱩᱠᱤᱱ ᱚᱱᱚᱞ ᱵᱚᱸᱜᱟ ᱥᱟᱢᱟᱝ ᱠᱟᱛᱮᱫ ᱟᱞᱮ ᱫᱚ ᱱᱚᱣᱟ ᱩᱫᱽᱫᱮᱥᱥᱚ ᱡᱟᱛᱮ ᱥᱟᱹᱨᱤ ᱥᱟᱨ ᱥᱟᱹᱜᱩᱱᱚᱜ ᱢᱟ, ᱱᱚᱣᱟ ᱪᱮᱥᱴᱟ ᱟᱛᱮᱫ ᱜᱮ ᱟᱞᱮ ᱫᱚᱞᱮ ᱪᱷᱩᱴᱟᱹᱣ ᱟᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱢᱟᱨᱟᱝ ᱠᱟᱹᱢᱤ ᱥᱮ ᱢᱚᱱᱮᱨᱮ ᱠᱩᱠᱢᱩ ᱢᱮᱱᱟᱜ ᱛᱟᱯᱮᱭᱟ, ᱱᱚᱣᱟ ᱞᱟᱹᱜᱤᱫ ᱫᱚ ᱟᱹᱰᱤ ᱟᱹᱰᱤ ᱥᱟᱨᱦᱟᱣ᱾ ᱟᱨ ᱛᱟᱦᱚᱞᱮ ᱠᱷᱟᱱ ᱫᱚ ᱟᱨ ᱢᱤᱫᱴᱟᱝ ᱠᱩᱠᱞᱤ, ᱚᱱᱟ ᱫᱚ ᱦᱩᱭᱩᱜ ᱠᱟᱱᱟ ᱡᱮ ᱱᱚᱣᱟ ᱵᱚᱸᱜᱟ ᱵᱩᱨᱩ ᱨᱮ ᱚᱠᱟ ᱞᱮᱠᱟ ᱥᱟᱲᱟ ᱧᱟᱢᱚᱜ ᱠᱟᱱᱟ, ᱮᱞᱟᱠᱟ ᱨᱮ ᱚᱠᱟ ᱞᱮᱠᱟ, ᱮᱞᱟᱠᱟ ᱠᱷᱚᱱ ᱚᱠᱟ ᱞᱮᱠᱟ ᱠᱚ ᱯᱟᱨᱴᱤᱥᱤᱯᱮᱴ ᱮᱫ ᱛᱟᱵᱚᱱᱟ, ᱡᱳᱜᱽᱫᱟᱱ ᱮᱫᱟ ᱠᱚ, ᱜᱚᱲᱚᱜ ᱠᱟᱱᱟ ᱠᱚ ᱱᱚᱝᱠᱟ? ᱦᱮᱸ, ᱱᱚᱝᱠᱟ ᱫᱚ ᱧᱮᱞᱚᱜ ᱠᱟᱱ ᱜᱮᱭᱟ, ᱜᱚᱲᱚ ᱫᱚᱠᱚ ᱜᱚᱲᱚᱜ ᱠᱟᱱ ᱜᱮᱭᱟ᱾ ᱟᱫᱚ ᱱᱚᱣᱟ ᱛᱚ ᱥᱮᱨᱚᱠᱚᱢ ᱯᱨᱚᱛᱤᱴᱤ ᱟᱛᱳ ᱴᱚᱞᱟ ᱨᱮ ᱯᱨᱚᱪᱟᱨ ᱵᱟᱹᱱᱩᱜᱼᱟ᱾ ᱟᱫᱚ ᱥᱟᱱᱟᱢ ᱦᱚᱲ ᱫᱚ ᱢᱟᱱᱮ ᱴᱷᱟᱹᱣᱠᱟᱹ ᱥᱟᱺᱦᱤᱡ ᱟᱹᱣᱨᱤ ᱠᱚ ᱵᱩᱡᱷᱟᱹᱣᱟ ᱡᱮ ᱱᱩᱠᱤᱱ ᱫᱚ ᱪᱤᱞᱤ ᱵᱚᱸᱜᱟ᱾ ᱱᱩᱠᱤᱱ ᱛᱚ ᱟᱵᱚ ᱡᱚᱢᱥᱤᱢ ᱵᱤᱱᱛᱤ ᱨᱮᱫᱚ ᱵᱟᱵᱚᱱ ᱧᱮᱞ ᱟᱠᱟᱫ ᱠᱤᱱᱟᱹ ᱥᱮ ᱟᱹᱫᱤ ᱠᱷᱚᱡ ᱫᱚ ᱵᱟᱝ ᱛᱟᱦᱮᱸ ᱠᱟᱱᱟ᱾ ᱛᱚ ᱚᱠᱟ ᱠᱷᱚᱱᱟᱜ ᱱᱩᱠᱤᱱ ᱵᱚᱸᱜᱟ ᱠᱤᱱ ᱦᱮᱡ ᱠᱟᱱᱟ, ᱱᱚᱝᱠᱟᱱᱟᱜ ᱟᱭᱢᱟ ᱦᱚᱲᱟᱜ ᱢᱚᱱᱮᱨᱮ ᱦᱤᱫᱤᱡ ᱠᱩᱠᱞᱤ ᱛᱤᱸᱜᱩᱜ ᱠᱟᱱ ᱜᱮᱭᱟ᱾ ᱛᱚ ᱥᱟᱱᱟᱢ ᱦᱚᱲ ᱟᱹᱣᱨᱤ ᱠᱚ ᱵᱩᱡᱷᱟᱹᱣ ᱛᱮ, ᱢᱟᱱᱮ ᱮᱠᱫᱚᱢ ᱥᱟᱱᱟᱢ ᱞᱮᱠᱟ ᱵᱷᱟᱵᱽ ᱛᱮᱫᱚ, ᱢᱟᱱᱮ ᱥᱟᱨᱵᱤᱠ ᱵᱷᱟᱵᱽ ᱛᱮᱫᱚ ᱦᱟᱸᱜ ᱟᱹᱣᱨᱤ ᱠᱚ ᱯᱟᱨᱴᱤᱥᱤᱯᱮᱴᱟ᱾ ᱛᱚᱵᱮ ᱦᱤᱡᱩᱜ ᱠᱟᱱᱟ ᱠᱚ ᱧᱮᱞ ᱥᱮᱬᱟ ᱞᱟᱹᱜᱤᱫ ᱛᱮ, ᱵᱩᱡᱽ ᱞᱟᱹᱜᱤᱫ ᱛᱮ᱾ ᱦᱮᱸ, ᱟᱨ ᱟᱞᱮᱭᱟᱜ ᱦᱚᱸ ᱪᱮᱥᱴᱟ ᱡᱮ ᱞᱟᱹᱭ ᱯᱟᱥᱱᱟᱣ ᱟᱠᱚ ᱠᱟᱱᱟᱞᱮ᱾ ᱦᱮᱸ, ᱟᱹᱰᱤ ᱴᱷᱤᱠ ᱠᱟᱛᱷᱟ, ᱟᱹᱰᱤ ᱱᱟᱯᱟᱭ ᱠᱟᱛᱷᱟ ᱱᱚᱰᱮ ᱥᱤᱵᱞᱟᱞ ᱵᱟᱹᱵᱩᱭ ᱞᱟᱹᱭ ᱥᱚᱫᱚᱨᱟᱫ ᱵᱚᱱᱟ ᱡᱮ ᱟᱵᱚᱣᱟᱜ ᱵᱚᱸᱜᱟ ᱵᱩᱨᱩ ᱞᱮᱠᱷᱟ ᱨᱮ ᱵᱤᱫᱩ ᱪᱟᱸᱫᱟᱱ ᱫᱚ ᱵᱟᱹᱠᱤᱱ ᱛᱟᱦᱮᱸ ᱠᱟᱱᱟ ᱥᱮᱫᱟᱭ ᱫᱚ ᱵᱚᱞᱮ, ᱥᱮ ᱡᱚᱢᱥᱤᱢ ᱵᱤᱱᱛᱤ ᱨᱮ ᱱᱩᱠᱤᱱ ᱵᱚᱸᱜᱟ ᱩᱞᱞᱮᱠᱷ ᱦᱚᱸ ᱵᱟᱹᱱᱩᱜᱼᱟ᱾ ᱟᱫᱚ ᱱᱚᱣᱟ ᱯᱨᱚᱪᱟᱨ ᱨᱮᱭᱟᱜ ᱠᱟᱛᱷᱟ ᱱᱚᱰᱮ ᱟᱵᱚ ᱥᱟᱢᱟᱝ ᱨᱮ ᱥᱟᱵ ᱨᱟᱠᱟᱵ ᱠᱮᱫᱟ ᱥᱤᱵᱞᱟᱞ ᱵᱟᱹᱵᱩ, ᱡᱟᱛᱮ ᱥᱟᱱᱟᱢ ᱦᱚᱲ ᱠᱚ ᱵᱩᱡᱽ ᱛᱟᱵᱚᱱ ᱢᱟ᱾ ᱟᱨ ᱱᱚᱣᱟ ᱠᱟᱛᱷᱟ ᱜᱮ ᱵᱟᱨ ᱵᱟᱨ ᱮ ᱫᱟᱹᱵᱤᱭᱮᱫᱟ᱾ ᱛᱟᱦᱚᱞᱮ ᱠᱷᱟᱱ ᱚᱱᱠᱟ ᱵᱷᱟᱵᱽᱛᱮ ᱯᱨᱚᱪᱟᱨ ᱞᱟᱦᱟ ᱪᱟᱞᱟᱜ ᱨᱮᱱᱟᱜ ᱟᱠᱚ ᱦᱚᱸᱠᱚ ᱩᱭᱦᱟᱹᱨ ᱵᱷᱟᱵᱽᱱᱟ ᱟᱠᱟᱫᱟ᱾ ᱢᱟ ᱛᱟᱦᱚᱞᱮ ᱥᱤᱵᱞᱟᱞ ᱵᱟᱹᱵᱩ, ᱡᱚᱦᱟᱨ ᱜᱮ ᱢᱟ ᱛᱚᱵᱮ᱾ ᱦᱮᱸ, ᱡᱚᱦᱟᱨ᱾ ᱛᱮᱦᱮᱧ ᱠᱷᱚᱱ ᱢᱮᱱᱫᱚ 16 ᱯᱷᱮᱵᱽᱨᱩᱣᱟᱨᱤ ᱦᱤᱞᱳᱜ ᱠᱷᱚᱱ ᱵᱟᱨ ᱥᱮᱨᱢᱟ ᱢᱟᱲᱟᱝ ᱡᱟᱦᱟᱸ ᱞᱮᱠᱟ ᱥᱠᱩᱞ ᱦᱩᱭᱩᱜ ᱠᱟᱱ ᱛᱟᱦᱮᱸᱫ, ᱚᱱᱠᱟ ᱮᱛᱚᱦᱚᱵ ᱮᱱᱟ᱾ ᱮᱛᱚᱦᱚᱵ ᱫᱤᱱ ᱞᱮᱠᱟᱛᱮ ᱵᱤᱨᱵᱷᱩᱢ ᱡᱮᱞᱟ ᱨᱮᱱᱟᱜ ᱢᱚᱦᱚᱢᱢᱚᱫᱽ ᱵᱟᱡᱟᱨ ᱪᱚᱠᱨᱚ ᱡᱚᱛᱚ ᱥᱠᱩᱞ ᱨᱮ ᱟᱹᱰᱤ ᱱᱟᱯᱟᱭ ᱠᱚ ᱥᱟᱡᱟᱣ ᱞᱮᱫᱟ᱾ ᱮᱠᱮᱱ ᱤᱱᱟᱹ ᱥᱩᱢᱩᱝ ᱢᱚᱛᱚ ᱫᱚ ᱵᱟᱝ, ᱯᱟᱹᱴᱷᱩᱣᱟᱹ ᱜᱤᱫᱽᱨᱟᱹ ᱠᱚ ᱟᱛᱟᱝ ᱫᱟᱨᱟᱢ ᱪᱚᱱᱫᱚᱱ ᱛᱤᱞᱚᱠ ᱞᱟᱜᱟᱣ ᱠᱟᱛᱮ ᱛᱤ ᱨᱮ ᱥᱟᱱᱤᱴᱟᱭᱡᱟᱨ, ᱯᱚᱪᱨᱟᱜ ᱠᱚᱣᱟ ᱢᱤᱢᱤᱫ ᱜᱚᱴᱟᱝ ᱢᱟᱥᱠ, ᱠᱚᱞᱚᱢ, ᱢᱤᱥᱴᱤ ᱟᱨ ᱪᱚᱠᱞᱮᱴ ᱠᱚ ᱮᱢᱟᱜ ᱠᱚᱣᱟ᱾ ᱯᱟᱹᱴᱷᱩᱣᱟᱹ ᱵᱟᱹᱵᱩ ᱢᱟᱹᱭ ᱛᱟᱠᱚ ᱟᱹᱰᱤ ᱨᱟᱹᱥᱠᱟᱹ ᱥᱟᱞᱟᱜ ᱯᱳᱭᱞᱳ ᱫᱤᱱ ᱨᱮ ᱥᱠᱩᱞ ᱫᱩᱣᱟᱹᱨ ᱨᱮᱠᱚ ᱦᱮᱡ ᱥᱮᱴᱮᱨ ᱮᱱᱟ᱾ ᱛᱚᱯᱟᱜᱚᱜ ᱠᱟᱱ ᱛᱟᱦᱮᱸᱫ ᱟᱨ ᱥᱮ ᱦᱤᱲᱤᱧᱚᱜ ᱠᱟᱱ ᱛᱟᱦᱮᱸᱫ ᱢᱟᱪᱮᱫ ᱠᱚ ᱥᱟᱶ ᱯᱟᱹᱴᱷᱩᱣᱟᱹ ᱠᱚᱣᱟᱜ ᱥᱟᱹᱜᱟᱹᱭ ᱡᱚᱲᱟᱣ ᱨᱩᱣᱟᱹᱲ ᱮᱱ ᱠᱷᱟᱹᱛᱤᱨ ᱯᱟᱹᱴᱷᱩᱣᱟᱹ ᱟᱨ ᱢᱟᱪᱮᱫ ᱠᱚᱣᱟᱜ ᱢᱮᱫᱦᱟ ᱨᱟᱹᱥᱠᱟᱹ ᱨᱮᱱᱟᱜ ᱪᱤᱛᱟᱹᱨ ᱧᱮᱞ ᱮᱱᱟ᱾ ᱥᱟᱶ ᱥᱚᱸᱜᱮ ᱛᱮ ᱯᱟᱹᱴᱷᱩᱣᱟᱹ ᱠᱚᱨᱮᱱ ᱜᱚ ᱵᱟᱵᱟ ᱠᱚᱦᱚᱸ ᱥᱠᱩᱞ ᱡᱷᱩᱸᱡ ᱨᱩᱣᱟᱹᱲ ᱮᱱ ᱠᱷᱟᱹᱛᱤᱨ ᱦᱟᱹᱨᱭᱟᱹᱲ ᱜᱮᱠᱚ ᱥᱟᱦᱮᱫ ᱨᱩᱣᱟᱹᱲ ᱠᱮᱫᱟ᱾ ᱜᱤᱫᱟᱹᱨ ᱪᱮᱛᱟᱱ ᱧᱮᱞ ᱟᱠᱟᱫ ᱠᱩᱠᱢᱩ ᱫᱚᱨᱭᱟ ᱫᱟᱜ ᱨᱮ ᱵᱟᱝ ᱟᱹᱛᱩ ᱵᱚᱦᱮᱞᱚᱜᱼᱟ, ᱱᱚᱣᱟ ᱛᱮ ᱟᱹᱠᱤᱞ ᱰᱟᱦᱟᱨ ᱦᱟᱨᱟ ᱵᱩᱨᱩ ᱢᱟᱨᱥᱟᱞ ᱵᱟᱹᱛᱤ ᱡᱮᱨᱮᱫ ᱮᱱ ᱥᱮᱛᱟᱜ ᱠᱷᱚᱱ ᱜᱮ ᱥᱟᱹᱛ ᱥᱟᱯᱲᱟᱣ ᱞᱮᱫ ᱠᱚᱣᱟ ᱠᱚ ᱟᱯᱱᱟᱨ ᱜᱤᱫᱽᱨᱟᱹ ᱠᱚ ᱥᱠᱩᱞ ᱪᱟᱞᱟᱜ ᱞᱟᱹᱜᱤᱫ᱾ ᱢᱤᱫ ᱵᱟᱨ ᱜᱚ ᱵᱟᱵᱟ ᱞᱟᱹᱭ ᱠᱮᱫᱟ, ᱟᱹᱰᱤ ᱵᱷᱟᱵᱽᱱᱟ ᱨᱮᱞᱮ ᱛᱟᱦᱮᱸ ᱠᱟᱱᱟ, ᱥᱠᱩᱞ ᱡᱷᱤᱡ ᱨᱩᱣᱟᱹᱲᱚᱜᱼᱟ ᱥᱮ ᱵᱟᱝ᱾ ᱢᱩᱪᱟᱹᱫ ᱦᱟᱹᱵᱤᱡ ᱛᱮ ᱥᱠᱩᱞ ᱫᱩᱣᱟᱹᱨ ᱡᱷᱤᱡ ᱨᱩᱣᱟᱹᱲ ᱮᱱᱛᱮ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ এই, চকলেটটা নিয়ে যা। চকলেট, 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 ওইদিকে পেন, ওইদিকে পেন, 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 পেন। বাঁহাতে নয়, ওইদিকে, হ্যাঁ।